ᱠᱟᱨᱳᱲᱯᱚᱛᱤ ᱵᱮᱱᱟᱜ ᱞᱟᱦᱟᱨᱮ ᱠᱟᱨᱳᱲᱯᱚᱛᱤ ᱵᱟᱞᱟ ᱢᱟᱭᱤᱱᱰᱥᱮᱴ ᱟᱹᱰᱤ ᱜᱮ ᱫᱚᱨᱠᱟᱨ ᱜᱮᱭᱟ᱾ ᱛᱚ ᱦᱮᱞᱳ ᱯᱷᱨᱮᱱᱰ, ᱤᱧ ᱥᱚᱯᱚᱱ ᱥᱚᱨᱮᱱ, santalientrepreneur.com ᱨᱮ ᱟᱯᱮ ᱡᱚᱛᱚ ᱦᱚᱲ ᱥᱣᱟᱜᱚᱛ ᱤᱧ ᱮᱢᱟᱯᱮ ᱠᱟᱱᱟ᱾ ᱦᱮᱸ ᱯᱷᱨᱮᱱᱰ, ᱠᱟᱨᱳᱲᱯᱚᱛᱤ ᱵᱮᱱᱟᱜ ᱛᱤᱱᱟᱹᱜ ᱡᱟᱹᱨᱩᱨᱤ ᱜᱮᱭᱟ, ᱚᱱᱟ ᱠᱷᱚᱱ ᱦᱚᱸ ᱡᱟᱹᱥᱛᱤ ᱡᱟᱹᱨᱩᱨᱤ ᱜᱮᱭᱟ ᱠᱟᱨᱳᱲᱯᱚᱛᱤ ᱵᱟᱞᱟ ᱪᱤᱱᱛᱟᱹ ᱵᱷᱟᱵᱽᱱᱟ ᱟᱢᱟᱜ ᱵᱚᱦᱚᱜ ᱨᱮ ᱟᱹᱜᱩ᱾ ᱯᱷᱨᱮᱱᱰ, ᱠᱟᱨᱳᱲᱯᱚᱛᱤ ᱵᱮᱱᱟᱜ ᱚᱠᱚᱭ ᱵᱟᱠᱚ ᱠᱷᱚᱡᱚᱜ ᱠᱟᱱᱟ? ᱡᱚᱛᱚ ᱥᱮ ᱡᱚᱛᱚ ᱦᱚᱲ ᱵᱚᱱ ᱠᱷᱚᱡᱚᱜ ᱠᱟᱱᱟ ᱡᱮ ᱠᱟᱨᱳᱲᱯᱚᱛᱤ ᱵᱮᱱᱟᱜ᱾ ᱵᱟᱴ ᱠᱟᱨᱳᱲᱯᱚᱛᱤ ᱵᱮᱱᱟᱜ ᱨᱮᱱᱟᱜ ᱯᱷᱚᱨᱢᱩᱞᱟ ᱟᱵᱚ ᱵᱟᱵᱚᱱ ᱵᱟᱲᱟᱭᱟ᱾ ᱠᱟᱨᱳᱲᱯᱚᱛᱤ ᱵᱮᱱᱟᱜ ᱵᱟᱠᱷᱨᱟ ᱛᱮ ᱢᱤᱫᱴᱮᱡ ᱯᱷᱚᱨᱢᱩᱞᱟ ᱢᱮᱱᱟᱜ ᱠᱟᱫᱟ, ᱵᱟᱴ ᱚᱱᱟ ᱯᱷᱚᱨᱢᱩᱞᱟ ᱟᱵᱚ ᱥᱤᱠᱟᱨ ᱵᱟᱠᱷᱨᱟ ᱛᱮ ᱟᱵᱚ ᱛᱮᱭᱟᱨ ᱜᱮ ᱵᱟᱵᱚᱱ ᱦᱩᱭᱩᱜ ᱠᱟᱱᱟ, ᱚᱨᱛᱷᱟᱛ ᱥᱤᱠᱟᱨ ᱜᱮ ᱵᱟᱵᱚᱱ ᱥᱤᱠᱟᱨ ᱮᱫᱟ᱾ ᱥᱳ ᱠᱟᱨᱳᱲᱯᱚᱛᱤ ᱨᱮᱱᱟᱜ ᱡᱟᱦᱟᱸ ᱯᱷᱚᱨᱢᱩᱞᱟ ᱵᱟ ᱞᱚ ᱢᱮᱱᱟᱜ ᱠᱟᱫᱟ, ᱚᱱᱟ ᱯᱷᱚᱨᱢᱩᱞᱟ ᱡᱟᱹᱨᱩᱲ ᱵᱚᱱ ᱢᱟᱱᱟᱣᱟ, ᱡᱟᱹᱨᱩᱲ ᱵᱚᱱ ᱥᱤᱠᱟᱨᱟ᱾ ᱫᱮᱞᱟ ᱢᱤᱫᱴᱮᱡ ᱮᱠᱡᱟᱢᱯᱚᱞ ᱤᱧ ᱩᱫᱩᱜ ᱟᱢ ᱜᱮ᱾ ᱢᱚᱱᱮ ᱠᱟᱜ ᱢᱮ ᱱᱤᱭᱟᱹ ᱫᱚ ᱢᱤᱫᱴᱮᱱ ᱠᱚᱞᱚᱢ ᱠᱟᱱᱟ᱾ ᱠᱚᱞᱚᱢ ᱢᱟ ᱠᱚᱞᱚᱢ ᱠᱟᱱ ᱜᱮᱭᱟ᱾ ᱱᱚᱜᱼᱚᱭ ᱡᱮ ᱢᱤᱫᱴᱮᱡ ᱠᱚᱞᱚᱢᱤᱧ ᱥᱟᱵ ᱠᱟᱫᱟ, ᱱᱤᱭᱟᱹ ᱠᱚᱞᱚᱢ ᱧᱮᱞᱟᱢ ᱡᱮ ᱤᱧ ᱢᱤᱫᱴᱮᱡ ᱢᱚᱱᱛᱨᱚᱧ ᱞᱟᱹᱭᱟ, ᱚᱱᱟ ᱢᱚᱱᱛᱨᱚ ᱡᱚᱠᱷᱚᱱᱤᱧ ᱞᱟᱹᱭᱟ, ᱧᱮᱞᱟᱢ ᱚᱱᱟ ᱢᱚᱱᱛᱨᱚ ᱢᱟᱫᱽᱫᱷᱚᱢ ᱛᱮ ᱱᱤᱭᱟᱹ ᱠᱚᱞᱚᱢ ᱠᱤᱱᱛᱩ ᱤᱧ ᱦᱟᱣᱟ ᱨᱮᱜᱮᱧ ᱰᱨᱟ ᱦᱚᱪᱚᱭᱟ᱾ ᱚᱨᱛᱷᱟᱛ ᱱᱚᱣᱟ ᱠᱚᱞᱚᱢ ᱡᱮ ᱱᱚᱰᱮᱧ ᱥᱟᱵ ᱠᱟᱫᱟ, ᱱᱤᱭᱟᱹ ᱠᱚᱞᱚᱢ ᱢᱤᱫᱴᱮᱱ ᱢᱚᱱᱛᱨᱚ, ᱡᱟᱫᱩᱭ ᱢᱚᱱᱛᱨᱚᱧ ᱞᱟᱹᱭ ᱞᱮᱠᱷᱟᱡ, ᱱᱚᱣᱟ ᱠᱤᱱᱛᱩ ᱱᱚᱰᱮ ᱦᱟᱣᱟ ᱨᱮᱜᱮ ᱛᱟᱦᱮᱱᱟ᱾ ᱛᱚ ᱪᱚᱞᱤᱭᱮ, ᱛᱚ ᱪᱚᱞᱚ ᱞᱮᱠᱷᱟ ᱠᱟᱜ ᱞᱮᱜᱤᱧ᱾ ᱪᱚᱞᱚ, 3, 2, ᱯᱷᱨᱮᱱᱰ, ᱧᱮᱞᱮᱫ ᱠᱟᱱ ᱜᱮᱭᱟᱢ ᱛᱚ? ᱢᱤᱫᱴᱮᱱ ᱢᱚᱱᱛᱨᱚᱧ ᱞᱟᱹᱭ ᱞᱮᱠᱷᱟᱡ ᱠᱤᱱᱛᱩ ᱱᱚᱰᱮ ᱛᱟᱦᱮᱱᱟ᱾ ᱤᱧ ᱟᱲᱟᱜᱟᱹᱧ ᱱᱤᱛᱚᱜ, ᱱᱤᱛᱚᱜ ᱤᱧ ᱟᱲᱟᱜᱟ᱾ 3, 2, 1, ᱟᱹᱭ, ᱟ᱾ ᱧᱩᱨᱩᱭᱮᱱ ᱜᱮᱭᱟ᱾ ᱵᱟᱴ ᱱᱤᱛᱚᱜ ᱯᱨᱚᱥᱱᱚ ᱡᱮ ᱤᱧᱤᱧ ᱢᱮᱱ ᱞᱮᱫᱟ ᱡᱮ ᱱᱤᱭᱟᱹ ᱠᱚᱞᱚᱢ ᱤᱧᱟᱹᱜ ᱢᱚᱱᱛᱨᱚ ᱫᱟᱨᱟ ᱛᱮ ᱱᱚᱰᱮ ᱜᱮ ᱛᱟᱦᱮᱱᱟ, ᱵᱟᱴ ᱧᱮᱞ ᱧᱟᱢ ᱮᱱᱟ ᱡᱮ ᱱᱚᱣᱟ ᱠᱚᱞᱚᱢ ᱞᱟᱛᱟᱨ ᱨᱮ ᱧᱩᱨᱦᱟᱹᱭᱮᱱᱟ᱾ ᱵᱟᱴ ᱥᱟᱣᱟᱞ ᱫᱚ ᱱᱤᱭᱟᱹ ᱫᱚ ᱵᱟᱝ ᱠᱟᱱᱟ ᱡᱮ ᱠᱚᱞᱚᱢ ᱪᱮᱫᱟᱜ ᱵᱟᱝ ᱴᱟᱨᱦᱟᱣ ᱞᱮᱱᱟ᱾ ᱥᱟᱣᱟᱞ ᱫᱚ ᱱᱤᱭᱟᱹ ᱠᱟᱱᱟ ᱡᱮ ᱱᱤᱭᱟᱹ ᱠᱚᱞᱚᱢ ᱪᱤᱠᱟᱛᱮ ᱧᱩᱨᱦᱟᱹᱭᱮᱱᱟ᱾ ᱪᱮᱫᱟᱜ ᱡᱮ ᱱᱚᱜᱼᱚᱭ ᱡᱮ ᱠᱚᱞᱚᱢ ᱧᱩᱨᱦᱟᱹᱭᱮᱱᱟ, ᱱᱤᱭᱟᱹ ᱨᱮᱱᱟᱜ ᱢᱤᱫᱴᱮᱱ ᱜᱮ ᱠᱟᱨᱚᱱ ᱡᱮ ᱱᱤᱭᱟᱹ ᱫᱚ ᱢᱤᱫᱴᱮᱱ ᱞᱚ ᱠᱟᱱᱟ ᱵᱟ ᱢᱤᱫᱴᱮᱱ ᱯᱷᱚᱨᱢᱩᱞᱟ ᱠᱟᱱᱟ᱾ ᱠᱟᱨᱚᱱ ᱟᱵᱚ ᱵᱚᱱ ᱵᱟᱲᱟᱭᱟ ᱡᱮ ᱢᱤᱫᱴᱮᱱ ᱡᱤᱱᱤᱥ ᱡᱩᱫᱤ ᱦᱟᱣᱟ ᱨᱮᱵᱚᱱ ᱟᱲᱟᱜᱟ, ᱛᱟᱦᱚᱞᱮ ᱚᱱᱟ ᱡᱤᱱᱤᱥ ᱠᱤᱱᱛᱩ ᱫᱷᱟᱹᱨᱛᱤ ᱨᱮᱜᱮ ᱧᱩᱨᱦᱟᱹᱜᱼᱟ᱾ ᱛᱟᱨ ᱢᱟᱱᱮ ᱟᱵᱚ ᱵᱚᱱ ᱯᱟᱲᱦᱟᱣ ᱠᱟᱫᱟ ᱡᱮ ᱢᱤᱫᱴᱮᱡ ᱡᱤᱱᱤᱥ ᱟᱢ ᱡᱩᱫᱤ ᱦᱟᱣᱟ ᱨᱮᱢ ᱟᱲᱟᱜ ᱞᱮᱠᱷᱟᱡ, ᱥᱟᱵ ᱠᱟᱛᱮᱢ ᱟᱲᱟᱜ ᱞᱮᱠᱷᱟᱡ, ᱛᱟᱦᱚᱞᱮ ᱱᱤᱭᱟᱹ ᱡᱤᱱᱤᱥ ᱠᱤᱱᱛᱩ ᱯᱩᱨᱟᱹ ᱫᱷᱟᱹᱨᱛᱤ ᱨᱮᱜᱮ ᱧᱩᱨᱦᱟᱹᱜᱼᱟ᱾ ᱱᱚᱜᱼᱚᱭ ᱡᱮ ᱢᱤᱫᱴᱮᱱ ᱞᱚ, ᱱᱤᱭᱟᱹ ᱞᱚ, ᱱᱤᱭᱟᱹ ᱥᱩᱛᱨᱚ, ᱱᱤᱭᱟᱹ ᱯᱷᱚᱨᱢᱩᱞᱟ ᱟᱢᱮᱢ ᱢᱟᱱᱟᱣᱟ ᱥᱮ ᱵᱟᱢ ᱢᱟᱱᱟᱣᱟ, ᱚᱱᱟ ᱫᱚ ᱪᱮᱫ ᱦᱚᱸ ᱵᱟᱝ ᱦᱤᱡᱩᱜ ᱪᱟᱞᱟᱜ ᱠᱟᱱᱟ᱾ ᱵᱟᱴ ᱱᱤᱭᱟᱹ ᱠᱟᱱ ᱜᱮᱭᱟ ᱦᱟᱹᱠᱤᱠᱟᱛ, ᱱᱤᱭᱟᱹ ᱠᱟᱱ ᱜᱮᱭᱟ ᱥᱟᱹᱨᱤᱱᱟᱜ ᱡᱮ ᱱᱚᱣᱟ ᱫᱚ ᱯᱨᱤᱛᱷᱤᱵᱤ ᱨᱮᱜᱮ ᱧᱩᱨᱦᱟᱹᱜᱼᱟ᱾ ᱚᱨᱛᱷᱟᱛ ᱟᱢᱮᱢ ᱢᱟᱱᱟᱣ ᱟᱨ ᱵᱟᱢ ᱢᱟᱱᱟᱣ ᱥᱟᱛᱮᱜ ᱫᱚ ᱱᱤᱭᱟᱹ ᱨᱮᱱᱟᱜ ᱠᱳᱱᱳ ᱰᱤᱯᱷᱟᱨᱮᱱᱴ ᱵᱟ ᱠᱳᱱᱳ ᱛᱩᱞᱚᱱᱟ ᱜᱮ ᱵᱟᱝ ᱦᱤᱡᱩᱜ ᱠᱟᱱᱟ᱾ ᱚᱨᱛᱷᱟᱛ ᱥᱩᱛᱨᱚ ᱛᱚ ᱥᱩᱛᱨᱚ, ᱯᱷᱚᱨᱢᱩᱞᱟ ᱛᱚ ᱯᱷᱚᱨᱢᱩᱞᱟ ᱠᱟᱱᱟ᱾ ᱥᱳ ᱯᱷᱨᱮᱱᱰ, ᱱᱚᱝᱠᱟ ᱜᱮ ᱠᱨᱳᱲᱯᱚᱛᱤ ᱵᱮᱱᱟᱜ ᱵᱟᱠᱷᱨᱟ ᱦᱚᱸ ᱢᱤᱫᱴᱮᱱ ᱯᱷᱚᱨᱢᱩᱞᱟ ᱵᱟ ᱥᱩᱛᱨᱚ ᱢᱮᱱᱟᱜ ᱠᱟᱫᱟ, ᱡᱮᱴᱟ ᱟᱢᱮᱢ ᱢᱟᱱᱟᱣᱟ ᱥᱮ ᱵᱟᱢ ᱢᱟᱱᱟᱣᱟ, ᱡᱟᱦᱟᱸ ᱫᱚ ᱦᱩᱭᱩᱜ ᱠᱟᱱᱟ ᱪᱮᱫ ᱞᱮᱠᱟ ᱟᱢᱟᱜ ᱤᱱᱟᱨ ᱣᱟᱨᱞᱰ, ᱢᱟᱱᱮ ᱟᱢᱟᱜ ᱵᱨᱮᱱ ᱵᱷᱤᱛᱨᱤ ᱨᱮ ᱪᱮᱫ ᱞᱮᱠᱟ ᱪᱤᱱᱛᱟᱹ ᱵᱷᱟᱵᱽᱱᱟ ᱦᱩᱭᱩᱜᱼᱟ, ᱚᱱᱠᱟ ᱜᱮ ᱟᱣᱴᱟᱨ ᱣᱟᱨᱞᱰ, ᱢᱟᱱᱮ ᱟᱢᱟᱜ ᱵᱨᱮᱱ ᱠᱷᱚᱡ ᱵᱟᱨᱦᱮ ᱨᱮ ᱚᱱᱠᱟ ᱜᱮ ᱨᱮᱡᱟᱞᱴ ᱦᱤᱡᱩᱜᱼᱟ᱾ ᱢᱟᱱᱮ ᱟᱢ ᱵᱨᱮᱱ ᱨᱮ ᱪᱮᱫ ᱞᱮᱠᱟᱢ ᱪᱤᱱᱛᱟᱹᱜᱼᱟ, ᱟᱢᱟᱜ ᱨᱮᱡᱟᱞᱴ ᱠᱤᱱᱛᱩ ᱵᱟᱥᱛᱚᱵ ᱨᱮ ᱚᱱᱠᱟ ᱜᱮ ᱦᱤᱡᱩᱜᱼᱟ᱾ ᱦᱮᱸ ᱯᱷᱨᱮᱱᱰ, ᱱᱤᱭᱟᱹ ᱠᱟᱱ ᱜᱮᱭᱟ ᱥᱟᱠᱥᱮᱥ ᱨᱮᱱᱟᱜ ᱥᱩᱛᱨᱚ ᱵᱟ ᱠᱨᱳᱲᱯᱚᱛᱤ ᱵᱮᱱᱟᱜ ᱨᱮᱱᱟᱜ ᱥᱩᱛᱨᱚ ᱫᱚ᱾ ᱛᱚᱵᱮ ᱦᱮᱸ, ᱡᱟᱹᱨᱩᱲ ᱱᱤᱭᱟᱹᱨᱮ ᱥᱚᱢᱚᱭ ᱨᱮᱱᱟᱜ ᱰᱤᱯᱷᱟᱨᱮᱱᱥ ᱦᱩᱭ ᱫᱟᱲᱮᱭᱟᱜᱼᱟ᱾ ᱡᱮᱭᱥᱮ ᱠᱤ 1 ᱥᱟᱞ ᱡᱟᱭᱜᱟ ᱨᱮ 3 ᱥᱟᱞ, 5 ᱥᱟᱞ ᱦᱚᱸ ᱞᱟᱜᱟᱣ ᱫᱟᱲᱮᱭᱟᱜᱼᱟ᱾ ᱛᱚᱵᱮ ᱱᱤᱭᱟᱹ ᱥᱩᱛᱨᱚ ᱡᱟᱹᱨᱩᱲ ᱥᱟᱠᱥᱮᱥᱯᱷᱩᱞ ᱜᱮᱭᱟ᱾ ᱱᱤᱛᱚᱜ ᱵᱚᱱ ᱧᱮᱞ ᱠᱟᱜ ᱞᱮᱜᱮ ᱤᱱᱟᱨ ᱣᱟᱨᱞᱰ ᱪᱮᱫ ᱠᱟᱱᱟ ᱟᱨ ᱟᱣᱴᱟᱨ ᱣᱟᱨᱞᱰ ᱪᱮᱫ ᱠᱟᱱᱟ᱾ ᱯᱷᱟᱥᱴ ᱨᱮ ᱤᱱᱟᱨ ᱣᱟᱨᱞᱰ᱾ ᱤᱱᱟᱨ ᱣᱟᱨᱞᱰ ᱫᱚ ᱱᱤᱭᱟᱹ ᱠᱟᱱᱟ ᱡᱮ ᱟᱢᱟᱜ ᱵᱨᱮᱱ ᱨᱮᱱᱟᱜ ᱵᱮᱯᱟᱨ, ᱚᱨᱛᱷᱟᱛ ᱟᱢᱟᱜ ᱵᱨᱮᱱ ᱨᱮ, ᱟᱢᱟᱜ ᱵᱨᱮᱱ ᱵᱷᱤᱛᱨᱤ ᱨᱮ ᱪᱮᱫ ᱠᱚ ᱡᱤᱱᱤᱥ ᱪᱟᱞᱟᱜ ᱠᱟᱱᱟ, ᱚᱱᱟ ᱠᱟᱱ ᱜᱮᱭᱟ ᱦᱩᱭᱩᱜ ᱠᱟᱱᱟ ᱤᱱᱟᱨ ᱣᱟᱨᱞᱰ᱾ ᱡᱮᱭᱥᱮ ᱠᱤ ᱪᱮᱫ ᱠᱟᱱᱟ? ᱟᱢᱟᱜ ᱵᱨᱮᱱ ᱨᱮ ᱱᱤᱛᱚᱜ ᱪᱮᱫ ᱪᱟᱞᱟᱜ ᱠᱟᱱᱟ? ᱡᱮᱭᱥᱮ ᱠᱤ ᱪᱮᱫ ᱠᱟᱱᱟ? ᱟᱢᱟᱜ ᱪᱤᱱᱛᱟᱹ, ᱟᱢᱟᱜ ᱠᱩᱠᱢᱩ, ᱟᱢᱟᱜ ᱵᱚᱛᱚᱨ, ᱟᱢᱟᱜ ᱟᱠᱟᱝᱠᱷᱟ, ᱟᱢᱟᱜ ᱨᱟᱸᱜᱟᱣ, ᱟᱢᱟᱜ ᱤᱪᱪᱷᱟ, ᱱᱤᱭᱟᱹ ᱠᱚ ᱠᱟᱱ ᱜᱮᱭᱟ ᱟᱢᱟᱜ ᱤᱱᱟᱨ ᱣᱟᱨᱞᱰ ᱨᱮᱱᱟᱜ ᱥᱳᱪ᱾ ᱵᱟᱴ ᱟᱣᱴᱟᱨ ᱣᱟᱨᱞᱰ ᱪᱮᱫ ᱠᱟᱱᱟ? ᱟᱣᱴᱟᱨ ᱣᱟᱨᱞᱰ ᱫᱚ ᱱᱤᱭᱟᱹ ᱡᱤᱱᱤᱥ ᱠᱟᱱᱟ, ᱡᱟᱦᱟᱸ ᱫᱚ ᱠᱮᱢᱮᱨᱟ ᱨᱮ ᱯᱷᱳᱴᱳ ᱠᱟᱛᱮ ᱯᱤᱠᱪᱟᱨ ᱵᱚᱱ ᱨᱟᱠᱟᱵ ᱫᱟᱲᱮᱭᱟᱜᱼᱟ᱾ ᱚᱨᱛᱷᱟᱛ ᱟᱣᱴᱟᱨ ᱣᱟᱨᱞᱰ ᱫᱚ ᱱᱚᱣᱟ ᱜᱮ ᱦᱩᱭᱩᱜ ᱠᱟᱱᱟ, ᱡᱟᱦᱟᱸ ᱫᱚ ᱯᱤᱠᱪᱟᱨ ᱧᱟᱢᱚᱜᱼᱟ, ᱡᱮᱭᱥᱮ ᱠᱤ ᱜᱟᱹᱰᱤ, ᱚᱲᱟᱜ, ᱫᱟᱨᱮ, ᱴᱟᱠᱟ ᱯᱚᱭᱥᱟ, ᱱᱤᱭᱟᱹ ᱠᱚᱫᱚ ᱦᱩᱭᱩᱜ ᱠᱟᱱᱟ ᱟᱣᱴᱟᱨ ᱣᱟᱨᱞᱰ᱾ ᱚᱨᱛᱷᱟᱛ ᱤᱱᱟᱨ ᱣᱟᱨᱞᱰ ᱟᱨ ᱟᱣᱴᱟᱨ ᱣᱟᱨᱞᱰ ᱨᱮᱱᱟᱜ ᱰᱤᱯᱷᱟᱨᱮᱱᱥ ᱵᱚᱱ ᱵᱩᱡᱷᱟᱹᱣ ᱧᱟᱢ ᱠᱮᱫᱟ, ᱦᱮᱸ ᱥᱮ ᱵᱟᱝ? ᱱᱤᱛᱚᱜ ᱵᱚᱱ ᱧᱮᱞ ᱠᱟᱜ ᱞᱮᱜᱮ ᱡᱮ ᱱᱚᱜᱼᱚᱭ ᱡᱮ ᱢᱤᱫᱴᱮᱱ ᱞᱚ, ᱯᱷᱚᱨᱢᱩᱞᱟ, ᱠᱨᱳᱲᱯᱚᱛᱤ ᱵᱟᱱᱟᱜ ᱨᱮᱱᱟᱜ ᱢᱤᱫᱴᱮᱱ ᱥᱩᱛᱨᱚ, ᱱᱤᱭᱟᱹ ᱥᱩᱛᱨᱚ ᱪᱮᱫ ᱞᱮᱠᱟᱧ ᱟᱯᱞᱟᱭᱟ, ᱪᱮᱫ ᱞᱮᱠᱟᱧ ᱟᱯᱞᱟᱭᱫᱟ? ᱥᱩᱛᱨᱚ ᱫᱚ ᱮᱱᱟᱱ ᱨᱤᱧ ᱢᱮᱱ ᱠᱟᱫᱟ ᱡᱮ ᱟᱢᱟᱜ ᱤᱱᱟᱨ ᱣᱟᱨᱞᱰ ᱪᱮᱫ ᱞᱮᱠᱟᱭ ᱪᱤᱱᱛᱟᱹᱜᱼᱟ, ᱨᱮᱡᱟᱞᱴ ᱟᱢᱟᱜ ᱟᱣᱴᱟᱨ ᱣᱟᱨᱞᱰ ᱨᱮ ᱚᱱᱠᱟ ᱜᱮ ᱦᱤᱡᱩᱜᱼᱟ᱾ ᱛᱚ ᱱᱤᱭᱟᱹ ᱥᱩᱛᱨᱚ ᱡᱩᱫᱤ ᱯᱨᱩᱯᱷ ᱱᱟ ᱡᱮ ᱤᱱᱟᱨ ᱣᱟᱨᱞᱰ ᱥᱟᱛᱮ ᱵᱟᱦᱨᱮ ᱨᱮᱱᱟᱜ ᱨᱮᱡᱟᱞᱴ ᱡᱩᱫᱤ ᱢᱤᱞᱟᱹᱣ ᱱᱟ, ᱛᱟᱦᱚᱞᱮ ᱵᱩᱡᱷᱟᱹᱣ ᱢᱮ ᱱᱤᱭᱟᱹ ᱥᱩᱛᱨᱚ ᱥᱟᱹᱨᱤ ᱜᱮᱭᱟ ᱮᱵᱚᱝ ᱱᱤᱭᱟᱹ ᱥᱩᱛᱨᱚ ᱟᱵᱚ ᱯᱟᱹᱛᱭᱟᱹᱣ ᱠᱟᱛᱮ ᱪᱟᱞᱟᱜ ᱦᱩᱭᱩᱜ ᱛᱟᱵᱚᱱᱟ᱾ ᱛᱚ ᱫᱮᱞᱟ, ᱦᱮᱸ ᱯᱷᱨᱮᱱᱰ, ᱡᱩᱫᱤ ᱟᱢ ᱡᱟᱦᱟᱸᱭ ᱠᱚ ᱠᱩᱞᱤ ᱞᱟᱢ ᱠᱷᱟᱡ ᱥᱮ ᱤᱧᱤᱧ ᱠᱩᱞᱤ ᱞᱟᱢ ᱠᱷᱟᱡ ᱡᱮ ᱟᱢ ᱥᱟᱠᱥᱮᱥᱯᱷᱩᱞ ᱪᱤᱠᱟᱹᱛᱮ ᱵᱟᱢ ᱵᱮᱱᱟᱣ ᱫᱟᱲᱮᱭᱟᱜ ᱠᱟᱱᱟ, ᱥᱮ ᱟᱢ ᱠᱨᱳᱲᱯᱚᱛᱤ ᱪᱤᱠᱟᱹᱛᱮ ᱵᱟᱢ ᱵᱮᱱᱟᱜ ᱠᱟᱱᱟ, ᱛᱚ ᱟᱢ ᱥᱟᱣᱟᱞ ᱪᱮᱫ ᱮᱢ ᱮᱢᱟ? ᱪᱤᱱᱛᱟᱹᱜ ᱢᱮ, ᱥᱟᱣᱟᱞ ᱪᱮᱫ ᱮᱢ ᱮᱢᱟ? ᱟᱢᱟᱜ ᱢᱚᱱᱮᱨᱮ ᱯᱷᱟᱥᱴ ᱡᱮ ᱪᱤᱱᱛᱟᱹ ᱦᱩᱭᱩᱜ ᱠᱟᱱᱟ, ᱚᱱᱟ ᱜᱮ ᱦᱩᱭᱩᱜ ᱠᱟᱱᱟ ᱟᱢᱟᱜ ᱥᱟᱣᱟᱞ᱾ ᱡᱮᱭᱥᱮ ᱠᱤ ᱤᱧ ᱱᱤᱭᱟᱹ ᱠᱟᱛᱷᱟᱧ ᱠᱩᱞᱤ ᱠᱮᱫ ᱢᱮᱭᱟ, ᱟᱢ ᱯᱷᱟᱥᱴ ᱨᱮ ᱪᱤᱱᱛᱟᱹ ᱢᱤᱫᱴᱮᱡ ᱦᱮᱡ ᱮᱱ ᱛᱟᱢᱟ ᱡᱮ ᱤᱧᱟᱹᱜ ᱫᱚ ᱯᱚᱭᱥᱟ ᱩᱱᱟᱹᱜ ᱜᱟᱱ ᱵᱟᱹᱱᱩᱜ ᱠᱟᱫᱟ᱾ ᱴᱷᱤᱠ ᱜᱮᱭᱟ, ᱢᱟᱱᱟᱣ ᱠᱤᱫᱟᱹᱧ᱾ 2 ᱱᱚᱢᱵᱚᱨ, ᱤᱧ ᱫᱟᱨᱟ ᱛᱮᱫᱚ ᱵᱟᱝ ᱦᱩᱭᱩᱜᱼᱟ, ᱱᱤᱭᱟᱹ ᱟᱢᱟᱜ ᱵᱚᱦᱚᱜ ᱨᱮ ᱪᱤᱱᱛᱟᱹ ᱦᱮᱡ ᱫᱟᱲᱮᱭᱟᱜᱼᱟ᱾ 3 ᱱᱚᱢᱵᱚᱨ ᱪᱮᱫ ᱦᱩᱭ ᱫᱟᱲᱮᱭᱟᱜᱼᱟ? ᱡᱮ ᱤᱧ ᱫᱚ ᱵᱟᱝ, ᱩᱱᱟᱹᱜ ᱜᱟᱱ ᱫᱚ ᱮᱰᱩᱠᱮᱴᱮᱰ ᱵᱟᱹᱱᱩᱧ ᱠᱟᱫᱤᱧᱟ, ᱩᱱᱟᱹᱜ ᱜᱟᱱ ᱥᱤᱠᱠᱷᱤᱛᱚ ᱵᱟᱹᱱᱩᱧᱟ, ᱤᱧ ᱫᱟᱨᱟ ᱛᱮᱫᱚ ᱠᱨᱳᱲᱯᱚᱛᱤ ᱫᱚ ᱵᱟᱝ ᱦᱩᱭᱩᱜᱼᱟ᱾ 4 ᱱᱚᱢᱵᱚᱨ ᱪᱮᱫ ᱦᱩᱭ ᱫᱟᱲᱮᱭᱟᱜᱼᱟ? ᱟᱢᱮᱢ ᱢᱮᱱᱫᱟ, "ᱤᱧᱟᱹᱜ ᱵᱷᱟᱜᱽᱜᱚ ᱠᱷᱟᱨᱟᱯ ᱜᱮᱭᱟ, ᱤᱧ ᱫᱚ ᱠᱟᱨᱳᱲᱯᱚᱛᱤ ᱵᱟᱹᱧ ᱦᱩᱭ ᱫᱟᱲᱮᱭᱟᱜᱼᱟ᱾" ᱛᱟᱨᱯᱚᱨᱮ, "ᱤᱧ ᱫᱚᱧ ᱚᱞᱚᱥ ᱜᱮᱭᱟ᱾" ᱛᱟᱨᱯᱚᱨᱮ ᱪᱮᱫ ᱦᱩᱭ ᱫᱟᱲᱮᱭᱟᱜᱼᱟ? ᱡᱟᱦᱟᱸ ᱛᱤᱥ ᱴᱨᱟᱭ ᱜᱮ ᱵᱟᱹᱧ ᱴᱨᱟᱭ ᱞᱮᱜᱟᱣ ᱠᱟᱫᱟ, ᱮᱱᱠᱷᱟᱱ ᱛᱮ ᱠᱨᱳᱲᱯᱚᱛᱤᱧ ᱦᱩᱭᱩᱜᱼᱟ᱾ ᱱᱚᱝᱠᱟ ᱜᱮ ᱟᱭᱢᱟ ᱠᱤᱪᱷᱩ ᱥᱟᱣᱟᱞ ᱟᱢᱟᱜ ᱵᱚᱦᱚᱜ ᱨᱮ ᱦᱤᱡᱩᱜᱼᱟ, ᱡᱮᱴᱟ ᱟᱢᱟᱜ ᱠᱨᱳᱲᱯᱚᱛᱤ ᱚᱨᱛᱷᱟᱛ ᱤᱱᱟᱨ ᱣᱟᱨᱞᱰ ᱨᱮ ᱠᱟᱹᱢᱤᱭᱮᱫ ᱠᱟᱱ ᱛᱟᱢᱟ᱾ ᱴᱷᱤᱠ ᱜᱮᱭᱟ, ᱱᱚᱣᱟ ᱫᱚ ᱦᱩᱭᱩᱜ ᱠᱟᱱᱟ ᱤᱱᱟᱨ ᱣᱟᱨᱞᱰ ᱨᱮᱱᱟᱜ ᱠᱟᱹᱢᱤ᱾ ᱟᱨ ᱱᱤᱛᱚᱜ ᱧᱮᱞ ᱢᱮ ᱡᱮ ᱱᱤᱭᱟᱹ ᱯᱷᱚᱨᱢᱩᱞᱟ ᱪᱮᱫ ᱞᱮᱠᱟ ᱟᱯᱞᱟᱭᱚᱜ ᱠᱟᱱᱟ᱾ ᱯᱷᱟᱥᱴ ᱨᱮ ᱪᱮᱫ ᱮᱢ ᱢᱮᱱ ᱞᱮᱫᱟ? ᱟᱢᱮᱢ ᱢᱮᱱ ᱠᱮᱫᱟ ᱡᱮ ᱤᱧᱟᱹᱜ ᱫᱚ ᱴᱟᱠᱟ ᱯᱚᱭᱥᱟ ᱵᱟᱹᱱᱩᱜ ᱠᱟᱫᱟ, ᱚᱱᱟ ᱤᱭᱟᱹᱛᱮ ᱤᱧ ᱠᱨᱳᱲᱯᱚᱛᱤ ᱵᱟᱹᱧ ᱵᱮᱱᱟᱣ ᱫᱟᱲᱮᱭᱟᱜ ᱠᱟᱱᱟ᱾ ᱛᱚ ᱯᱷᱨᱮᱱᱰ, ᱤᱧ ᱢᱤᱫᱴᱮᱡ ᱠᱟᱛᱷᱟ ᱜᱤᱧ ᱞᱟᱹᱭᱟ ᱡᱮ ᱠᱨᱳᱲᱯᱚᱛᱤ ᱵᱮᱱᱟᱣ ᱵᱟᱠᱷᱨᱟ ᱫᱚ ᱴᱟᱠᱟ ᱯᱚᱭᱥᱟ ᱫᱚ ᱵᱟᱝ ᱤᱢᱯᱚᱨᱴᱮᱱᱴ, ᱠᱟᱨᱚᱱ ᱟᱢᱟᱜ ᱢᱟᱭᱤᱱᱰ ᱨᱮᱱᱟᱜ ᱥᱳᱪ ᱜᱮ ᱟᱢᱟᱜ ᱠᱨᱳᱲᱯᱚᱛᱤ ᱨᱮᱱᱟᱜ ᱨᱟᱥᱛᱟᱭ ᱩᱫᱩᱜ ᱟᱢᱟ᱾ ᱡᱮᱭᱥᱮ ᱠᱤ ᱟᱵᱚᱨᱮᱱ ᱱᱤᱛᱚᱜ ᱡᱟᱦᱟᱸᱭ ᱯᱨᱚᱫᱷᱟᱱ ᱢᱚᱱᱛᱨᱤ ᱠᱟᱱᱟᱭ, ᱢᱤᱥᱴᱟᱨ ᱱᱚᱨᱮᱱᱫᱨᱚ ᱢᱳᱫᱤ, ᱩᱱᱤ ᱴᱷᱮᱱ ᱠᱤ ᱟᱭᱢᱟ ᱴᱟᱠᱟ ᱛᱟᱦᱮᱸ ᱠᱟᱱᱟ? ᱱᱤᱥᱪᱚᱭ ᱵᱟᱝ ᱛᱟᱦᱮᱸ ᱠᱟᱱᱟ᱾ ᱟᱵᱚ ᱠᱟᱛᱷᱟ ᱵᱚᱱ ᱟᱸᱡᱚᱢ ᱠᱟᱫᱟ, ᱢᱤᱫᱴᱮᱡ ᱪᱟᱭ ᱵᱟᱞᱟᱭ ᱛᱟᱦᱮᱸ ᱠᱟᱱᱟ, ᱢᱟᱱᱮ ᱱᱤᱥᱪᱚᱭ ᱟᱭᱢᱟ ᱴᱟᱠᱟ ᱫᱚ ᱵᱟᱝ ᱛᱟᱦᱮᱸ ᱠᱟᱱ ᱛᱟᱭᱟ᱾ ᱵᱟᱴ ᱱᱤᱛᱚᱜ ᱩᱱᱤ ᱠᱨᱳᱲᱯᱚᱛᱤ ᱠᱟᱱᱟᱭ ᱥᱮ ᱵᱟᱝ? ᱠᱟᱱᱟᱭ ᱛᱚ᱾ ᱛᱚ ᱱᱚᱝᱠᱟ ᱜᱮ ᱡᱮ ᱩᱱᱤᱭᱟᱜ ᱠᱨᱳᱲᱯᱚᱛᱤ ᱢᱟᱭᱤᱱᱰᱥᱮᱴ, ᱥᱟᱠᱥᱮᱥ ᱨᱮᱱᱟᱜ ᱢᱟᱭᱤᱱᱰᱥᱮᱴ ᱛᱟᱦᱮᱸ ᱠᱟᱱ ᱛᱟᱭᱟ, ᱚᱨᱛᱷᱟᱛ ᱚᱱᱟᱛᱮ ᱩᱱᱤ ᱠᱤᱱᱛᱩ ᱱᱚᱣᱟ ᱡᱟᱭᱜᱟ ᱨᱮ ᱩᱱᱤ ᱯᱳᱸᱪᱷᱟᱣ ᱫᱟᱲᱮᱭᱟᱫᱟ᱾ ᱛᱟᱨᱯᱚᱨᱮ ᱪᱮᱫ? ᱟᱢᱟᱜ ᱵᱷᱟᱜᱽᱜᱚ ᱠᱷᱟᱨᱟᱯ ᱜᱮᱭᱟ, ᱟᱢᱮᱢ ᱢᱮᱱᱫᱟ᱾ ᱱᱚᱜᱼᱚᱭ ᱡᱮ ᱢᱤᱫᱴᱮᱡ ᱵᱮᱯᱟᱨ ᱟᱵᱚ ᱵᱷᱟᱜᱽᱜᱚ ᱩᱯᱚᱨ ᱵᱚᱱ ᱰᱤᱯᱮᱱᱰᱚᱜ ᱠᱟᱱᱟ, ᱱᱚᱣᱟ ᱫᱚ ᱢᱤᱫᱴᱮᱡ ᱵᱷᱩᱞ ᱛᱷᱚᱴ ᱠᱟᱱᱟ᱾ ᱠᱟᱨᱚᱱ ᱟᱢ ᱡᱩᱫᱤ ᱵᱷᱟᱜᱽᱜᱚ ᱩᱯᱚᱨᱮᱢ ᱰᱤᱯᱮᱱᱰ ᱞᱮᱱ ᱠᱷᱟᱡ, ᱛᱟᱦᱚᱞᱮ ᱟᱢ ᱡᱟᱦᱟᱸ ᱛᱤᱥ ᱠᱟᱵᱷᱤ ᱠᱤ ᱠᱳᱱᱳ ᱡᱤᱱᱤᱥ ᱵᱟᱢ ᱴᱨᱟᱭ ᱞᱮᱜᱟᱣ ᱠᱟᱫᱟ? ᱚᱵᱚᱥᱥᱳᱭᱮᱢ ᱴᱨᱟᱭ ᱞᱮᱜᱟᱣ ᱠᱟᱫ ᱜᱮᱭᱟ᱾ ᱛᱟᱨ ᱢᱟᱱᱮ ᱟᱢ ᱵᱷᱟᱜᱽᱜᱚ ᱩᱯᱚᱨᱮᱢ ᱰᱤᱯᱮᱱᱰᱚᱜ ᱠᱟᱱᱟ, ᱚᱛᱷᱚᱪᱚᱢ ᱴᱨᱟᱭ ᱫᱟ, ᱱᱚᱣᱟ ᱫᱚ ᱪᱤᱠᱟᱹᱛᱮ ᱦᱩᱭ ᱫᱟᱲᱮᱭᱟᱜᱼᱟ? ᱛᱟᱨ ᱢᱟᱱᱮ ᱟᱢ ᱱᱤᱥᱪᱚᱭᱮᱢ ᱴᱨᱟᱭ ᱞᱮᱜᱟᱣ ᱠᱟᱫ ᱜᱮᱭᱟ, ᱚᱨᱛᱷᱟᱛ ᱚᱠᱟᱨᱮᱢ ᱴᱨᱟᱭᱟ, ᱴᱨᱟᱭ ᱠᱟᱛᱮ ᱟᱢᱟᱜ ᱨᱮᱡᱟᱞᱴ ᱯᱷᱮᱞᱤᱭᱟᱨ ᱦᱩᱭᱩᱜᱼᱟ, ᱵᱟᱴ ᱢᱤᱫ ᱫᱤᱱ ᱦᱤᱞᱳᱜ ᱥᱟᱠᱥᱮᱥᱚᱜᱼᱟ᱾ ᱚᱨᱛᱷᱟᱛ ᱱᱚᱰᱮ ᱫᱚ ᱠᱤᱱᱛᱩ ᱟᱢ ᱫᱚ ᱵᱷᱟᱜᱽᱜᱚ ᱫᱚ ᱵᱟᱢ ᱫᱚᱥ ᱫᱟᱲᱮᱭᱟᱜᱼᱟ᱾ ᱚᱨᱛᱷᱟᱛ ᱟᱢᱮᱢ ᱴᱨᱟᱭᱟ, ᱵᱷᱟᱜᱽᱜᱚᱨ ᱩᱯᱚᱨ ᱨᱮᱜᱮᱢ ᱰᱤᱯᱮᱱᱰ ᱠᱚᱜ ᱠᱷᱟᱡ, ᱟᱢ ᱠᱤᱱᱛᱩ ᱡᱤᱱᱫᱮᱜᱤ ᱨᱮ ᱵᱟᱢ ᱴᱨᱟᱭ ᱫᱟᱲᱮᱭᱟᱜᱼᱟ᱾ ᱚᱨᱛᱷᱟᱛ ᱴᱨᱟᱭ ᱞᱮᱠᱷᱟᱡ ᱮᱢ, ᱟᱢ ᱠᱤᱱᱛᱩ ᱚᱱᱟ ᱨᱟᱥᱛᱟᱢ ᱧᱟᱢᱟ᱾ ᱚᱨᱛᱷᱟᱛ ᱴᱨᱟᱭᱟᱢ, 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 ᱯᱷᱮᱞ, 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 ᱠᱤᱱᱛᱩ ᱢᱤᱫ ᱫᱤᱱ ᱦᱤᱞᱳᱜ ᱮᱢ ᱧᱮᱞᱟ ᱥᱟᱠᱥᱮᱥ, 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 ᱚᱨᱛᱷᱟᱛ ᱨᱮᱡᱟᱞᱴ, ᱨᱮᱡᱟᱞᱴ, ᱨᱮᱡᱟᱞᱴ ᱮᱢ ᱧᱟᱢ ᱤᱫᱤᱭᱟ᱾ ᱱᱤᱭᱟᱹ ᱦᱟᱹᱠᱤᱠᱟᱛ ᱠᱟᱱᱟ᱾ ᱛᱟᱨᱯᱚᱨᱮ ᱡᱮᱥᱮᱢ ᱢᱮᱱ ᱠᱟᱫᱟ ᱡᱮ ᱡᱟᱦᱟᱸ ᱛᱤᱥ ᱡᱤᱱᱫᱮᱜᱤ ᱨᱮ ᱴᱨᱟᱭ ᱜᱮ ᱵᱟᱹᱧ ᱴᱨᱟᱭ ᱞᱟᱜᱟᱣ ᱠᱟᱫᱟ ᱠᱨᱳᱲᱯᱚᱛᱤ ᱵᱮᱱᱟᱜ ᱨᱮᱱᱟᱜ, ᱮᱱᱠᱷᱟᱱ ᱛᱮ ᱠᱨᱳᱲᱯᱚᱛᱤ ᱵᱮᱱᱟᱜᱼᱟ᱾ ᱦᱮᱸ ᱯᱷᱨᱮᱱᱰ, ᱡᱤᱱᱫᱮᱜᱤ ᱨᱮ ᱴᱨᱟᱭ ᱢᱮ, ᱠᱟᱨᱚᱱ ᱡᱤᱱᱫᱮᱜᱤ ᱨᱮ ᱢᱤᱫᱴᱮᱡ ᱡᱤᱱᱤᱥ ᱵᱟᱢ ᱴᱨᱟᱭ ᱞᱮᱠᱷᱟᱡ, ᱠᱨᱳᱲᱯᱚᱛᱤ ᱵᱮᱱᱟᱜ ᱨᱮᱱᱟᱜ ᱡᱩᱫᱤ ᱵᱟᱢ ᱴᱨᱟᱭ ᱞᱮᱠᱷᱟᱡ, ᱡᱤᱱᱫᱮᱜᱤ ᱨᱮ ᱡᱟᱦᱟᱸ ᱛᱤᱱᱟᱹᱜ ᱜᱮᱢ ᱪᱮᱥᱴᱟᱭ, ᱡᱟᱦᱟᱸ ᱛᱤᱱᱟᱹᱜ ᱜᱮ ᱞᱟᱹᱴᱩ ᱞᱟᱹᱴᱩᱢ ᱪᱤᱱᱛᱟᱹ, ᱵᱟᱴ ᱠᱨᱳᱲᱯᱚᱛᱤ ᱵᱟᱢ ᱵᱮᱱᱟᱣ ᱫᱟᱲᱮᱭᱟᱜᱼᱟ᱾ ᱚᱨᱛᱷᱟᱛ ᱚᱱᱟᱛᱮ ᱠᱨᱳᱲᱯᱚᱛᱤ ᱵᱮᱱᱟᱜ ᱵᱟᱠᱷᱨᱟ ᱛᱮ ᱟᱢ ᱴᱨᱟᱭ ᱢᱮ, ᱵᱟᱥᱛᱚᱵ ᱨᱮ ᱯᱷᱮᱰᱚᱜ ᱢᱮ, ᱛᱟᱦᱚᱞᱮ ᱠᱤᱱᱛᱩ ᱟᱢ ᱠᱨᱳᱲᱯᱚᱛᱤᱢ ᱚᱵᱚᱥᱥᱳᱭᱮᱢ ᱵᱮᱱᱟᱜᱼᱟ᱾ ᱛᱚᱵᱮ ᱦᱮᱸ, ᱮᱱᱟᱱ ᱨᱤᱧ ᱢᱮᱱ ᱠᱟᱫᱟ, ᱥᱚᱢᱚᱭ ᱞᱟᱜᱟᱣ ᱫᱟᱲᱮᱭᱟᱜᱼᱟ, ᱵᱟᱴ ᱨᱮᱡᱟᱞᱴ ᱡᱟᱹᱨᱩᱲ ᱦᱤᱡᱩᱜᱼᱟ᱾ ᱱᱚᱝᱠᱟ ᱜᱮ ᱟᱨᱦᱚᱸ ᱟᱭᱢᱟ ᱨᱚᱠᱚᱢ ᱢᱮᱱᱟᱜ ᱠᱟᱫᱟ, ᱡᱮᱴᱟ ᱟᱵᱚ ᱢᱚᱱᱮ ᱨᱮ ᱟᱵᱚᱭ ᱵᱟᱫᱷᱟᱭᱮᱫ ᱵᱚᱱᱟ, ᱵᱟᱴ ᱱᱤᱭᱟᱹ ᱡᱩᱫᱤ ᱟᱢ ᱵᱟᱥᱛᱚᱵ ᱨᱮᱢ ᱯᱷᱮᱰ ᱞᱮᱱᱠᱷᱟᱡ, ᱟᱢ ᱨᱤᱭᱮᱞ ᱠᱤᱱᱛᱩ ᱨᱮᱡᱟᱞᱴ ᱧᱟᱢ ᱜᱮᱭᱟᱢ᱾ ᱥᱳ ᱯᱷᱨᱮᱱᱰ, ᱱᱚᱜᱼᱚᱭ ᱡᱮ ᱢᱟᱛᱨᱚ 8-10 ᱢᱤᱱᱤᱴ ᱨᱮᱫᱚ ᱢᱤᱫ ᱦᱚᱲᱟᱜ ᱞᱟᱭᱤᱯᱷ ᱫᱚ ᱵᱟᱝ ᱪᱮᱧᱡᱽ ᱫᱟᱲᱮᱭᱟᱜᱼᱟ᱾ ᱚᱨᱛᱷᱟᱛ ᱟᱢᱟᱜ ᱢᱟᱭᱤᱱᱰ ᱥᱮᱴ ᱢᱤᱫᱴᱮᱱ ᱠᱨᱳᱲᱯᱚᱛᱤ ᱵᱟᱞᱟ ᱟᱹᱜᱩᱭ ᱦᱩᱭᱩᱜ ᱛᱟᱢᱟ᱾ ᱠᱨᱳᱲᱯᱚᱛᱤ ᱵᱟᱞᱟ ᱟᱹᱜᱩᱭ ᱢᱮ᱾ 8-10 ᱢᱤᱱᱤᱴ ᱨᱮᱫᱚ ᱢᱤᱫᱴᱮᱱ ᱢᱟᱭᱤᱱᱰ ᱥᱮᱴ ᱜᱮ ᱦᱤᱡᱩᱜᱼᱟ, ᱚᱨᱛᱷᱟᱛ ᱞᱟᱭᱤᱯᱷ ᱪᱮᱧᱡᱚᱜ ᱫᱚ ᱟᱞᱚᱢ ᱟᱥᱟ᱾ ᱦᱮᱸ ᱯᱷᱨᱮᱱᱰ, ᱚᱨᱛᱷᱟᱛ ᱟᱢᱟᱜ ᱥᱳᱪ ᱞᱟᱹᱴᱩᱭ ᱢᱮ, ᱟᱢᱟᱜ ᱪᱤᱱᱛᱟᱹ ᱵᱷᱟᱵᱽᱱᱟ ᱞᱟᱹᱴᱩᱭ ᱢᱮ, ᱟᱢ ᱠᱳᱥᱤᱥ ᱨᱮ ᱛᱟᱦᱮᱱ ᱢᱮ, ᱛᱟᱦᱚᱞᱮ ᱠᱤᱱᱛᱩ ᱟᱢᱟᱜ ᱥᱳᱪ ᱚᱴᱳᱢᱮᱴᱤᱠ ᱞᱟᱹᱴᱩᱜᱼᱟ᱾ ᱚᱨᱛᱷᱟᱛ ᱥᱳᱪ ᱦᱚᱭᱛᱳ ᱯᱨᱚᱛᱷᱚᱢ ᱯᱨᱚᱛᱷᱚᱢ ᱟᱢᱟᱜ ᱫᱤᱠᱠᱟᱛ ᱦᱤᱡᱩᱜᱼᱟ, ᱟᱢ ᱚᱱᱛᱚᱨ ᱨᱮᱢ ᱪᱤᱱᱛᱟᱹᱜᱼᱟ ᱡᱮ ᱵᱟᱝ, ᱞᱟᱹᱴᱩ ᱞᱟᱹᱴᱩ ᱢᱟᱧ ᱪᱤᱱᱛᱟᱹᱜ ᱠᱟᱱ ᱜᱮᱭᱟ, ᱵᱟᱴ ᱚᱱᱟ ᱫᱚ ᱵᱟᱝ ᱦᱩᱭ ᱫᱟᱲᱮᱭᱟᱜᱼᱟ᱾ ᱱᱤᱭᱟᱹ ᱪᱤᱱᱛᱟᱹ ᱠᱷᱚᱡ ᱩᱰᱩᱠᱚᱜ ᱢᱮ᱾ ᱟᱢ ᱪᱤᱱᱛᱟᱹᱜ ᱢᱮ, ᱪᱤᱱᱛᱟᱹ ᱫᱚ ᱠᱳᱱᱳ ᱵᱷᱩᱞ ᱵᱟᱝ ᱠᱟᱱᱟ, ᱪᱤᱱᱛᱟᱹ ᱫᱚ ᱚᱠᱚᱭ ᱦᱚᱸ ᱵᱟᱫᱷᱟ ᱵᱟᱠᱚ ᱮᱢᱟ ᱵᱚᱱᱟ᱾ ᱚᱨᱛᱷᱟᱛ ᱟᱢ ᱞᱟᱹᱴᱩ ᱞᱟᱹᱴᱩ ᱪᱤᱱᱛᱟᱹᱜ ᱢᱮ, ᱧᱮᱞᱟᱢ ᱚᱱᱟ ᱪᱤᱱᱛᱟᱹ ᱵᱟᱹᱭ ᱵᱟᱹᱭ ᱛᱮ, ᱵᱟᱹᱭ ᱵᱟᱹᱭ ᱛᱮ ᱟᱢᱟᱜ ᱦᱟᱹᱠᱤᱠᱟᱛ ᱨᱮ ᱦᱤᱡᱩᱜ ᱛᱟᱢᱟ, ᱚᱱᱛᱚᱨ ᱨᱮ ᱥᱮᱴᱤᱝᱚᱜ ᱛᱟᱢᱟ, ᱟᱨ ᱚᱱᱟ ᱪᱤᱱᱛᱟᱹ ᱜᱮᱢ ᱧᱮᱞᱟ ᱢᱤᱫ ᱫᱤᱱ ᱦᱤᱞᱳᱜ ᱠᱤᱱᱛᱩ ᱦᱟᱹᱠᱤᱠᱟᱛ ᱨᱮ ᱨᱮᱡᱟᱞᱴ ᱮ ᱩᱫᱩᱜ ᱟᱢᱟ᱾ ᱚᱨᱛᱷᱟᱛ ᱱᱤᱭᱟᱹᱜᱤᱧ ᱢᱮᱱᱟ ᱯᱷᱨᱮᱱᱰ, ᱟᱢ ᱥᱳᱪ ᱯᱟᱞᱴᱟᱣ ᱢᱮ, ᱪᱤᱱᱛᱟᱹ ᱵᱷᱟᱵᱽᱱᱟ ᱞᱟᱹᱴᱩ ᱥᱮ ᱞᱟᱹᱴᱩ ᱫᱚᱦᱚᱭ ᱢᱮ, ᱠᱟᱹᱴᱤᱡ ᱠᱟᱹᱴᱤᱡ ᱫᱚ ᱮᱠᱫᱚᱢ ᱟᱞᱚᱢ ᱪᱤᱱᱛᱟᱹᱜᱼᱟ, ᱥᱚᱵ ᱥᱚᱢᱚᱭ ᱦᱟᱭ ᱟᱨ ᱦᱟᱭ ᱪᱤᱱᱛᱟᱹᱜ ᱢᱮ᱾ ᱧᱮᱞᱟᱢ ᱟᱵᱚᱣᱟᱜ ᱪᱤᱱᱛᱟᱹ ᱜᱮ ᱠᱤᱱᱛᱩ ᱟᱢᱮ ᱞᱟᱦᱟ ᱥᱮᱫ ᱴᱷᱮᱞᱟᱣ ᱤᱫᱤ ᱢᱮᱭᱟ᱾ ᱟᱢ ᱵᱟᱢ ᱯᱟᱹᱛᱭᱟᱹᱜ ᱠᱟᱱᱟ, ᱟᱢ ᱮᱠᱡᱟᱢᱯᱚᱞ ᱧᱮᱞ ᱢᱮ, ᱚᱠᱟᱢ ᱪᱤᱱᱛᱟᱹᱜ ᱠᱟᱱᱟ ᱚᱱᱟᱜᱮ ᱠᱤᱱᱛᱩ ᱟᱢ ᱵᱟᱹᱭ ᱵᱟᱹᱭᱛᱮ ᱞᱟᱦᱟᱨᱮᱢ ᱪᱤᱱᱛᱟᱹᱜ ᱠᱟᱱᱟ, ᱛᱟᱨᱯᱚᱨᱮ ᱚᱱᱟ ᱡᱤᱱᱤᱥᱮᱢ ᱠᱚᱨᱟᱣ ᱮᱫᱟ᱾ ᱚᱨᱛᱷᱟᱛ ᱪᱤᱱᱛᱟᱹ ᱞᱟᱦᱟᱜ ᱢᱮ, ᱛᱟᱨᱯᱚᱨᱮ ᱡᱚᱠᱷᱚᱱᱮᱢ ᱠᱚᱨᱟᱣ ᱤᱫᱤᱭᱟ ᱛᱚᱠᱷᱚᱱ ᱠᱤᱱᱛᱩ ᱵᱟᱹᱭ ᱵᱟᱹᱭᱛᱮ ᱨᱮᱡᱟᱞᱴ ᱮᱢ ᱧᱟᱢᱟ᱾ ᱥᱳ ᱯᱷᱨᱮᱱᱰ, ᱟᱢ ᱱᱤᱭᱟᱹ ᱵᱷᱤᱰᱤᱭᱳ ᱡᱩᱫᱤ ᱢᱚᱡᱮᱢ ᱟᱹᱭᱠᱟᱹᱣ ᱠᱮᱫ ᱠᱷᱟᱡ, ᱛᱟᱦᱚᱞᱮ ᱚᱵᱚᱥᱥᱳᱭ ᱞᱟᱭᱤᱠ ᱢᱮ ᱮᱵᱚᱝ ᱡᱟᱹᱨᱩᱲ ᱠᱚᱢᱮᱱᱴ ᱠᱟᱛᱮ ᱤᱢᱟᱹᱧ ᱢᱮ᱾ ᱟᱨ ᱵᱷᱤᱰᱤᱭᱳ ᱡᱟᱹᱥᱛᱤ ᱥᱮ ᱡᱟᱹᱥᱛᱤ ᱥᱮᱭᱟᱨ ᱢᱮ᱾ ᱟᱨ ᱦᱮᱸ, ᱯᱷᱤᱭᱩᱪᱟᱨ ᱵᱟᱠᱷᱨᱟ ᱛᱮ ᱚᱵᱚᱥᱥᱳᱭ ᱥᱟᱵᱥᱠᱨᱟᱭᱤᱵ ᱠᱟᱜ ᱢᱮ᱾